ᱡᱚᱦᱟᱨ, PMR Santali YouTube channel ᱯᱟᱦᱴᱟ ᱥᱮᱱ ᱠᱷᱚᱱ ᱥᱟᱱᱟᱢ ᱠᱚᱜᱮ ᱡᱚᱦᱟᱨ᱾ ᱛᱮᱦᱮᱧ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱣᱟ, ᱢᱤᱫᱴᱟᱝ ᱵᱳᱨᱰ ᱚᱞ ᱦᱩᱭᱩᱜᱼᱟ, ᱚᱱᱟ ᱞᱟᱹᱜᱤᱫ ᱛᱮ ᱯᱩᱸᱰ ᱨᱚᱝ ᱛᱤᱧ ᱯᱚᱛᱟᱣ ᱠᱮᱜᱼᱟ᱾ ᱤᱱᱟᱹ ᱯᱚᱨᱮ ᱱᱚᱣᱟ ᱫᱚ ᱦᱚᱲᱫᱤᱭᱟ ᱨᱚᱝ, ᱥᱟᱥᱟᱝ ᱨᱚᱝ, ᱱᱚᱣᱟ ᱫᱚ ᱨᱩᱞ ᱢᱟᱫᱽᱫᱷᱚᱢ ᱛᱮ ᱦᱟᱸᱜ ᱤᱧ ᱯᱚᱛᱟᱣ ᱫᱩᱥᱨᱟᱹᱭᱮᱜᱼᱟ᱾ ᱟᱫᱚ ᱱᱚᱣᱟ ᱯᱚᱛᱟᱣ ᱫᱚ ᱦᱟᱸᱜ ᱦᱚᱲᱫᱤᱭᱟ ᱨᱚᱝ ᱢᱟᱫᱽᱫᱷᱚᱢ ᱛᱤᱧ ᱯᱚᱛᱟᱣ ᱠᱮᱫ ᱛᱟᱵᱚᱣᱟ, ᱟᱯᱮ ᱯᱮ ᱧᱮᱞ ᱫᱟᱲᱮᱭᱟᱜ ᱠᱟᱱ ᱛᱟᱵᱚᱣᱟ᱾ ᱟᱨ ᱱᱤᱛᱚᱜ ᱫᱚ ᱥᱩᱛᱟᱹᱢ ᱫᱩᱣᱟᱨᱟ ᱦᱟᱸᱜ ᱤᱧ ᱜᱟᱨᱮᱜᱼᱟ᱾ ᱱᱚᱣᱟ ᱥᱩᱛᱟᱹᱢ ᱫᱩᱣᱟᱨᱟ ᱛᱮ ᱪᱮᱫ ᱞᱮᱠᱟᱧ ᱜᱟᱨᱟ, ᱚᱱᱟ ᱨᱮᱭᱟᱜ ᱫᱚ ᱥᱯᱮᱥᱟᱞ ᱵᱷᱤᱰᱤᱭᱳ ᱦᱟᱸᱜ ᱤᱧ ᱟᱹᱜᱩᱭᱟ᱾ ᱟᱯᱮ ᱛᱟᱺᱜᱤ ᱨᱮ ᱛᱟᱦᱮᱱ ᱛᱟᱵᱚᱱ ᱯᱮ᱾ ᱟᱫᱚ ᱱᱚᱜᱼᱚ ᱱᱚᱝᱠᱟ ᱥᱩᱛᱟᱹᱢ ᱛᱤᱧ ᱜᱟᱨᱮᱜᱼᱟ᱾ ᱜᱟᱨ ᱯᱚᱨᱮ ᱱᱚᱣᱟ ᱵᱳᱨᱰ ᱨᱮ ᱪᱮᱫ ᱤᱧ ᱚᱞᱟ, ᱚᱱᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱯᱮ ᱯᱮ ᱵᱟᱲᱟᱭ ᱫᱟᱲᱮᱭᱟᱜᱼᱟ ᱟᱨ ᱯᱮ ᱧᱮᱞ ᱫᱟᱲᱮᱭᱟᱜ ᱛᱟᱵᱚᱱᱟ᱾ ᱟᱫᱚ ᱱᱤᱛᱚᱜ ᱫᱚ ᱥᱚᱨᱠᱟᱨ ᱱᱚᱝᱠᱟᱭ ᱡᱩᱛ ᱟᱠᱟᱫᱼᱟ ᱡᱮ ᱡᱟᱦᱟᱸ ᱡᱟᱭᱜᱟ ᱨᱮᱜᱮ ᱠᱟᱹᱢᱤ ᱦᱩᱭᱩᱜ, ᱚᱱᱟ ᱡᱟᱭᱜᱟ ᱨᱮᱫᱚ ᱢᱤᱫᱴᱟᱝ ᱵᱳᱨᱰ ᱵᱮᱱᱟᱣ ᱦᱩᱭᱩᱜᱼᱟ ᱟᱨ ᱚᱱᱟ ᱵᱳᱨᱰ ᱨᱮ ᱡᱟᱦᱟᱱᱟᱜ ᱚᱞ ᱠᱟᱛᱷᱟ, ᱚᱱᱟ ᱠᱚ ᱚᱞ ᱦᱩᱭᱩᱜᱼᱟ᱾ ᱚᱱᱟ ᱢᱟ ᱚᱞ ᱦᱩᱭᱩᱜ ᱜᱮᱭᱟ, ᱚᱱᱟ ᱥᱟᱶᱛᱮ ᱤᱱᱫᱤᱨᱟᱵᱟᱥ ᱠᱚᱨᱮ ᱦᱚᱸ ᱱᱮᱛᱟᱨ ᱫᱚ ᱚᱞ ᱫᱚ ᱞᱟᱹᱠᱛᱤᱜ ᱠᱟᱱ ᱜᱮᱭᱟ᱾ ᱚᱱᱟᱛᱮ ᱟᱯᱮ ᱧᱮᱞ ᱛᱟᱵᱚᱱ ᱯᱮ ᱚᱠᱟ ᱵᱷᱟᱵᱽ ᱨᱮ ᱚᱞ ᱦᱩᱭᱩᱜ ᱠᱟᱱᱟ ᱟᱨ ᱪᱮᱫ ᱤᱧ ᱚᱞᱮᱜᱼᱟ, ᱱᱚᱣᱟ ᱪᱮᱫ ᱞᱮᱠᱟ ᱚᱞ ᱦᱩᱭᱩᱜᱼᱟ, ᱚᱱᱟ ᱟᱯᱮ ᱦᱚᱸᱯᱮ ᱚᱞ ᱫᱟᱲᱮᱭᱟᱜ ᱛᱟᱵᱚᱣᱟ ᱟᱯᱮ ᱯᱮ ᱪᱮᱥᱴᱟ ᱞᱮᱠᱷᱟᱱ᱾ ᱛᱚᱵᱮ ᱱᱚᱣᱟ ᱠᱚᱢ ᱥᱚᱢᱚᱭ ᱵᱷᱤᱛᱤᱨ ᱨᱮᱜᱮ ᱠᱚᱢ ᱥᱮ ᱠᱚᱢ ᱜᱷᱚᱱᱴᱟ ᱠᱷᱚᱱ 2 ᱜᱷᱚᱱᱴᱟ ᱞᱟᱜᱟᱜᱼᱟ᱾ ᱵᱳᱨᱰ ᱮᱢ ᱯᱚᱛᱟᱣ ᱠᱮᱫ ᱯᱚᱨᱮ ᱨᱚᱦᱚᱲᱚᱜᱼᱟ, ᱨᱚᱦᱚᱲᱮᱱ ᱯᱚᱨᱮ ᱚᱞᱟᱢ, ᱠᱚᱢ ᱥᱮ ᱠᱚᱢ 2 ᱜᱷᱚᱱᱴᱟ ᱵᱷᱤᱛᱤᱨ ᱨᱮᱜᱮ ᱢᱤᱱᱤᱢᱟᱢ 2000 ᱴᱟᱠᱟᱢ ᱤᱱᱠᱚᱢ ᱫᱟᱲᱮᱭᱟᱜᱼᱟ᱾ ᱟᱵᱚ ᱢᱤᱫᱴᱟᱝ ᱫᱷᱚᱨᱚᱱ ᱛᱚ ᱠᱟᱹᱢᱤ ᱵᱚ ᱪᱟᱞᱟᱜᱼᱟ, ᱡᱟᱦᱟᱸ ᱨᱮ ᱠᱟᱹᱢᱤ ᱵᱚ ᱪᱟᱞᱟᱣ ᱞᱮᱱᱠᱷᱟᱱ ᱥᱮᱛᱟᱜ 8ᱴᱟ ᱠᱷᱚᱱ ᱵᱟᱝᱠᱷᱟᱱ 10ᱴᱟ ᱠᱷᱚᱱ ᱵᱚ ᱠᱟᱹᱢᱤᱭᱟ 4ᱴᱟ ᱫᱷᱟᱹᱵᱤᱡ, ᱠᱚᱢ ᱥᱮ ᱠᱚᱢ 6-7 ᱜᱷᱚᱱᱴᱟ ᱵᱚ ᱠᱟᱹᱢᱤᱭᱟ᱾ ᱤᱱᱟᱹᱝ ᱠᱟᱹᱢᱤ ᱵᱷᱤᱛᱤᱨ ᱨᱮ ᱟᱵᱚ ᱠᱩᱲᱟᱹᱭ ᱛᱤᱱᱟᱹᱜ ᱠᱚ ᱮᱢᱟ ᱵᱚᱱᱟ? ᱠᱷᱩᱵ ᱡᱳᱨ ᱨᱮ 400, ᱵᱟᱝᱠᱷᱟᱱ ᱚᱛᱤ ᱵᱮᱥᱤ ᱨᱮ 600 ᱴᱟᱠᱟ ᱠᱚ ᱮᱢᱟ ᱵᱚᱱᱟ᱾ ᱛᱚᱵᱮ ᱱᱚᱣᱟ ᱨᱮ 2 ᱜᱷᱚᱱᱴᱟ ᱜᱟᱱᱮᱢ ᱪᱷᱩᱴᱟᱹᱣ ᱞᱮᱱᱠᱷᱟᱱ ᱜᱮ ᱚᱛᱤ ᱠᱚᱢ ᱨᱮ 1000 ᱠᱷᱚᱱ 1500 ᱴᱟᱠᱟᱢ ᱤᱱᱠᱚᱢ ᱫᱟᱲᱮᱭᱟᱜᱼᱟ 2 ᱜᱷᱚᱱᱴᱟ ᱵᱷᱤᱛᱤᱨ ᱨᱮ᱾ ᱟᱨ ᱱᱤᱛᱚᱜ ᱧᱮᱞᱚᱜ ᱠᱟᱱᱟ ᱡᱷᱚᱛᱚ ᱜᱮ ᱪᱮᱫ ᱞᱮᱠᱟᱨᱮ ᱵᱟᱨ ᱯᱩᱭᱥᱟᱹ ᱵᱚ ᱤᱱᱠᱚᱢᱟ ᱚᱱᱟ ᱞᱟᱹᱜᱤᱫ, ᱟᱨ ᱯᱩᱭᱥᱟᱹ ᱫᱚ ᱱᱤᱦᱟᱹᱛᱤ ᱟᱵᱚ ᱞᱟᱭᱤᱯᱷ ᱨᱮ ᱟᱹᱰᱤᱜᱟᱱ ᱞᱟᱹᱠᱛᱤᱭᱟᱱᱟᱜ ᱡᱤᱱᱤᱥ ᱠᱟᱱᱟ᱾ ᱚᱱᱟᱛᱮ ᱟᱵᱚ ᱡᱟᱦᱟᱸ ᱞᱮᱠᱟᱨᱮ ᱵᱟᱨ ᱯᱩᱭᱥᱟᱹ ᱵᱚ ᱤᱱᱠᱚᱢᱟ, ᱚᱱᱟ ᱞᱟᱹᱜᱤᱫ ᱛᱮ ᱦᱚᱨ ᱰᱟᱦᱟᱨ ᱡᱟᱦᱟᱸᱭ ᱠᱚᱯᱮ ᱯᱟᱱᱛᱮᱭᱮᱫᱼᱟ ᱯᱩᱭᱥᱟᱹ ᱤᱱᱠᱚᱢ ᱞᱟᱹᱜᱤᱫ ᱛᱮ, ᱛᱚᱵᱮ ᱱᱚᱣᱟ ᱪᱮᱱᱮᱞ ᱥᱟᱵᱥᱠᱨᱟᱭᱤᱵᱽ ᱛᱟᱵᱚ ᱯᱮ᱾ ᱱᱚᱣᱟ ᱨᱮ ᱱᱚᱝᱠᱟᱱ ᱪᱮᱫᱚᱜ ᱞᱮᱠᱟᱱ ᱵᱷᱤᱰᱤᱭᱳ ᱟᱹᱜᱩ ᱠᱟᱛᱮᱧ ᱥᱮᱴᱮᱨᱚᱜ ᱛᱟᱵᱚ ᱟᱨ ᱟᱯᱮᱧ ᱪᱮᱫ ᱦᱚᱪᱚ ᱫᱟᱲᱮᱭᱟᱯᱮ ᱛᱟᱵᱚ᱾ ᱱᱚᱣᱟ ᱪᱮᱱᱮᱞ ᱢᱟᱫᱽᱫᱷᱚᱢ ᱛᱮ ᱟᱯᱮ ᱪᱮᱫ ᱠᱟᱛᱮ ᱢᱤᱫ ᱵᱟᱨ ᱯᱩᱭᱥᱟᱹ ᱯᱮ ᱤᱱᱠᱚᱢ ᱫᱟᱲᱮᱭᱟᱜ ᱛᱟᱵᱚ᱾ ᱟᱫᱚ ᱠᱟᱛᱷᱟ ᱫᱚ ᱱᱚᱣᱟ ᱠᱟᱱᱟ, ᱛᱮᱦᱮᱧ ᱱᱚᱣᱟᱧ ᱚᱞ ᱠᱮᱫ ᱫᱚ ᱱᱚᱣᱟ ᱵᱳᱨᱰ, ᱱᱚᱣᱟ ᱵᱳᱨᱰ ᱚᱞ ᱥᱚᱢᱚᱭ ᱨᱮ ᱛᱤᱱᱟᱹᱜ ᱱᱚᱢᱵᱚᱨ ᱵᱨᱟᱥ ᱤᱧ ᱵᱮᱵᱷᱟᱨ ᱟᱠᱟᱫᱼᱟ, ᱵᱟᱹᱧ ᱤᱭᱩᱡᱽ ᱟᱠᱟᱫᱼᱟ, ᱟᱨ ᱚᱠᱟ ᱞᱮᱠᱟᱱ ᱵᱷᱟᱵᱽ ᱛᱤᱧ ᱥᱟᱵ ᱠᱟᱛᱮ ᱚᱠᱟ ᱞᱮᱠᱟ ᱵᱷᱟᱵᱽ ᱨᱤᱧ ᱟᱹᱪᱩᱨ ᱟᱠᱟᱫᱼᱟ ᱱᱚᱣᱟ ᱵᱨᱟᱥ, ᱚᱱᱟ ᱨᱮᱱᱟᱜ ᱵᱷᱤᱰᱤᱭᱳ ᱦᱚᱸ ᱫᱚᱥᱟᱨ ᱵᱷᱤᱰᱤᱭᱳ ᱨᱤᱧ ᱟᱹᱜᱩᱭ ᱛᱟᱵᱚᱣᱟ᱾ ᱟᱫᱚ ᱵᱷᱤᱰᱤᱭᱳ ᱨᱮᱜᱩᱞᱟᱨ ᱵᱟᱹᱧ ᱟᱹᱜᱩ ᱫᱟᱲᱮᱭᱟᱜ ᱠᱟᱱ ᱠᱷᱟᱹᱛᱤᱨ, ᱚᱱᱟ ᱠᱷᱟᱹᱛᱤᱨ ᱤᱧ ᱯᱮ ᱤᱠᱟᱹ ᱠᱟᱹᱧ ᱛᱟᱵᱚᱣᱟ᱾ ᱪᱮᱫᱟᱜ ᱟᱹᱰᱤᱜᱟᱱ ᱴᱮᱱᱥᱚᱱ ᱵᱷᱤᱛᱤᱨ ᱨᱮ ᱛᱟᱦᱮᱸ ᱠᱟᱛᱮ ᱵᱷᱤᱰᱤᱭᱳ ᱨᱮᱜᱩᱞᱟᱨ ᱵᱟᱹᱧ ᱟᱹᱜᱩ ᱫᱟᱲᱮᱭᱟᱜ ᱠᱟᱱ ᱛᱟᱵᱚᱣᱟ᱾ ᱛᱚᱵᱮ ᱨᱮᱜᱩᱞᱟᱨ ᱵᱷᱤᱰᱤᱭᱳᱧ ᱟᱹᱜᱩᱭ ᱞᱟᱹᱜᱤᱫ ᱤᱧ ᱪᱮᱥᱴᱟᱭᱟ᱾ ᱡᱟᱦᱟᱸᱭ ᱠᱚ ᱱᱚᱣᱟ ᱪᱮᱱᱮᱞ ᱵᱟᱯᱮ ᱥᱟᱵᱥᱠᱨᱟᱭᱤᱵ ᱟᱠᱟᱫ ᱛᱟᱵᱚᱣᱟ, ᱪᱮᱱᱮᱞ ᱥᱟᱵᱥᱠᱨᱟᱭᱤᱵ ᱛᱟᱵᱚ ᱯᱮ ᱟᱨ ᱠᱚᱢᱮᱱᱴ ᱛᱟᱞᱟ ᱛᱮᱦᱚᱸ ᱵᱟᱲᱟᱭ ᱦᱚᱪᱚᱧ ᱛᱟᱵᱚ ᱯᱮ ᱚᱠᱟ ᱠᱚᱨᱮ ᱵᱷᱩᱞ ᱵᱷᱟᱞ ᱠᱚ ᱛᱟᱦᱮᱱ ᱠᱟᱱ ᱠᱷᱟᱱ᱾ ᱢᱟ ᱛᱚᱵᱮ, ᱟᱫᱚ ᱱᱚᱜᱼᱚ ᱱᱚᱝᱠᱟ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮᱧ ᱢᱩᱪᱟᱹᱫᱮᱫ ᱛᱟᱵᱚ᱾ ᱢᱟ ᱛᱚᱵᱮ, ᱡᱚᱦᱟᱨ᱾